ᱛᱮᱦᱮᱧ ᱫᱚ ᱦᱩᱞ ᱢᱟᱦᱟ ᱠᱟᱱᱟ᱾ आज क्रांति दिवस है। भारत देश में अंग्रेज आए, लेकिन अंग्रेजों के खिलाफ केवल और केवल आदिवासियों ने बगावत किया, विरोध किया, विद्रोह किया, क्रांति किया। और सबसे पहला जन क्रांति 30 जून 1855 को प्रारंभ हुआ और आज 30 जून 2023 है। ᱛᱮᱦᱮᱧᱟᱜ ᱱᱚᱣᱟ ᱠᱨᱟᱱᱛᱤ ᱫᱤᱵᱚᱥ ᱦᱩᱞ ᱢᱟᱦᱟ ᱨᱮ ᱟᱵᱚ ᱪᱮᱫ ᱞᱟᱹᱜᱤᱫ ᱵᱚ ᱡᱟᱣᱨᱟ ᱟᱠᱟᱱᱟ? ᱪᱮᱫ ᱟᱵᱚᱣᱟᱜ ᱤᱪᱪᱷᱟ ᱢᱮᱱᱟᱜᱼᱟ? ᱪᱮᱫ ᱟᱵᱚ ᱦᱟᱛᱟᱣ ᱥᱟᱱᱟᱭᱮᱫ ᱵᱚ? ᱚᱱᱟ ᱫᱚ ᱠᱟᱱᱟ ᱥᱟᱨᱱᱟ ᱫᱷᱚᱨᱚᱢ ᱠᱳᱰ, ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ, ᱟᱨ ᱚᱱᱠᱟᱜᱮ ᱟᱵᱚᱣᱟᱜ ᱢᱟᱨᱟᱝ ᱵᱩᱨᱩ ᱡᱟᱦᱟᱸ ᱠᱚ ᱨᱮᱡ ᱟᱠᱟᱫ ᱵᱚᱣᱟ, ᱟᱨ ᱟᱵᱚᱨᱮᱱ ᱥᱟᱱᱟᱢ ᱦᱚᱲ ᱟᱥᱟᱢ ᱟᱱᱰᱟᱢᱟᱱ ᱨᱮ ST ᱨᱮᱭᱟᱜ ᱡᱟᱹᱛᱤ ᱡᱩᱲᱩ ᱠᱚ ᱧᱟᱢ ᱢᱟ, ᱟᱨ ᱡᱟᱦᱟᱸᱭ ᱱᱟᱠᱞᱤ ᱟᱹᱫᱤᱵᱟᱹᱥᱤ ᱠᱚ ᱟᱹᱫᱤᱵᱟᱹᱥᱤ ᱵᱮᱱᱟᱜ ᱥᱟᱱᱟᱭᱮᱫ ᱠᱚᱣᱟ, ᱩᱱᱠᱩ ᱵᱚ ᱫᱟᱨᱟᱢ ᱫᱟᱜ ᱫᱟᱲᱮᱭᱟᱠᱚ ᱢᱟ᱾ ᱡᱮᱭᱥᱮ ᱡᱷᱟᱲᱠᱷᱚᱸᱰ, ᱵᱟᱝᱜᱟᱞ, ᱩᱲᱤᱥᱥᱟ ᱠᱚᱨᱮ ᱠᱩᱬᱵᱤ ᱢᱟᱦᱛᱚ ᱠᱚ᱾ ᱟᱨ ᱚᱱᱠᱟᱜᱮ ᱟᱵᱚᱣᱟᱜ ᱢᱤᱫᱴᱟᱝ ᱰᱤᱢᱟᱱᱰ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱦᱩᱭᱩᱜ ᱢᱟ, ᱟᱨ ᱡᱷᱟᱲᱠᱷᱚᱸᱰ ᱫᱤᱥᱚᱢ ᱫᱚ ᱟᱵᱚᱣᱟᱜ ᱜᱟᱲ ᱠᱟᱱᱟ, ᱚᱱᱟ ᱜᱟᱲ ᱵᱚ ᱵᱟᱧᱪᱟᱣ ᱨᱩᱣᱟᱹᱲ ᱢᱟ᱾ ᱛᱚ ᱱᱚᱣᱟ ᱠᱚ ᱥᱟᱞᱠᱷᱟᱱ ᱢᱩᱨᱢᱩ ᱟᱹᱭᱩᱨ ᱛᱮ, ᱟᱹᱫᱤᱵᱟᱹᱥᱤ ᱥᱮᱸᱜᱮᱞ ᱚᱵᱷᱤᱭᱟᱱᱟᱜ ᱜᱚᱲᱚ ᱛᱮ, ᱟᱯᱮ ᱠᱚᱣᱟᱜ ᱜᱚᱲᱚ ᱛᱮ ᱟᱵᱚ ᱥᱚᱯᱷᱚᱞ ᱨᱮᱭᱟᱜ ᱢᱤᱫᱴᱟᱝ ᱠᱩᱠᱢᱩ ᱵᱚ ᱧᱮᱞᱮᱜᱼᱟ᱾ ᱟᱫᱚ ᱤᱧᱟᱹᱜ ᱠᱟᱛᱷᱟ ᱠᱟᱹᱴᱤᱡ ᱱᱟᱦᱟᱜ ᱜᱟᱹᱦᱤᱨ ᱛᱮ ᱵᱮᱥ ᱛᱮ ᱟᱸᱡᱚᱢ ᱯᱮ ᱛᱟᱵᱚ᱾ ᱱᱚᱜᱼᱚᱭ ᱡᱮ ᱟᱵᱚ ᱵᱚ ᱢᱮᱱ ᱟᱠᱟᱜᱼᱟ, 2023 में हर हाल में करो या मरो की तर्ज पर सरना धर्म कोड को लेना है। चूंकि 2024 में चुनाव आएगा, तो चुनाव लड़ने वालों के सामने वोट का मामला है। तो हम भारत के आदिवासी यदि ठान लेंगे कि हम हर हाल में 2023 में भारत के आदिवासियों के लिए, जो प्रकृति पूजक हैं, मूर्ति पूजक नहीं हैं, जो हिंदू, मुसलमान, ईसाई आदि नहीं हैं, उनको सरना धर्म कोड अर्थात प्रकृति धर्म कोड देना होगा, तो हमको मिलेगा। तो इसके लिए हम लोग को एक बड़ी एकता बनाना होगा, ᱢᱟᱨᱟᱝ ᱡᱩᱢᱤᱫ ᱵᱮᱱᱟᱣ ᱦᱩᱭᱩᱜᱼᱟ᱾ ᱟᱨ ᱢᱟᱨᱟᱝ ᱟᱱᱫᱳᱞᱚᱱ, बड़ी आंदोलन भी खड़ा करना होगा। तो इसके लिए हम लोग को भारत के सभी राज्यों में जहां आदिवासी रहते हैं और जो हिंदू, मुसलमान, ईसाई आदि नहीं हैं, जिनको प्रकृति धर्म, सरना धर्म लेना है, तो उनको जगाना होगा, जोड़ना होगा, एकजुट करना होगा। और उसी क्रम में आज हम लोग कलकत्ता के ब्रिगेड परेड मैदान में जमा हैं, लेकिन उतना आदमी जमा नहीं है जितना हो सकते थे। ᱪᱮᱫᱟᱜ ᱥᱟᱸᱜᱮ ᱦᱚᱲ ᱵᱟᱵᱚ ᱡᱟᱣᱨᱟ ᱫᱟᱲᱮᱭᱟᱫᱼᱟ ᱟᱨ ᱵᱟᱝᱠᱷᱟᱱ ᱵᱟᱵᱚ ᱡᱟᱣᱨᱟ ᱫᱟᱲᱮᱭᱟᱜ ᱠᱟᱱᱟ, ᱚᱱᱟ ᱠᱟᱛᱷᱟ ᱱᱤᱛ ᱟᱯᱮ ᱛᱷᱚᱲᱟᱧ ᱵᱩᱡᱷᱟᱹᱣ ᱯᱮᱭᱟ, ᱟᱯᱮ ᱵᱩᱡᱷᱟᱹᱣ ᱦᱩᱭᱩᱜᱼᱟ᱾ ᱠᱟᱨᱚᱱ ᱡᱟᱦᱟᱸ ᱛᱤᱱᱟᱹᱜ ᱜᱮ ᱦᱚᱲ ᱯᱮ ᱦᱮᱡ ᱟᱠᱟᱱᱟ, ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ, ᱟᱵᱚ ᱜᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱵᱚ ᱵᱟᱧᱪᱟᱣ ᱫᱟᱲᱮᱭᱟᱠᱚᱣᱟ, ᱮᱴᱟᱜ ᱠᱚᱫᱚ ᱵᱟᱠᱚ ᱵᱟᱧᱪᱟᱣ ᱫᱟᱲᱮᱭᱟᱠᱚᱣᱟ᱾ ᱚᱱᱟ ᱨᱮᱭᱟᱜ ᱠᱟᱨᱚᱱ ᱱᱤᱛ ᱟᱯᱮᱧ ᱵᱩᱡᱷᱟᱹᱣ ᱯᱮᱭᱟ᱾ ᱟᱨ ᱚᱱᱟ ᱞᱟᱹᱜᱤᱫ ᱛᱮ ᱟᱵᱚ ᱪᱮᱫ ᱵᱚ ᱠᱟᱹᱢᱤᱭᱟ, ᱦᱤᱡᱩᱜ ᱠᱟᱱ 6 ᱢᱟᱹᱦᱱᱟᱹ ᱟᱵᱚ ᱴᱷᱮᱱ ᱥᱟᱨᱮᱡ ᱢᱮᱱᱟᱜᱼᱟ 2023 ᱨᱮᱭᱟᱜ, ᱚᱱᱟ ᱨᱮᱭᱟᱜ ᱠᱟᱨᱡᱚᱠᱨᱚᱢ ᱦᱚᱸ ᱱᱤᱛ ᱮᱦᱚᱵ ᱨᱤᱧ ᱞᱟᱹᱭ ᱟᱯᱮ ᱠᱟᱱᱟ᱾ ᱠᱟᱨᱚᱱ ᱟᱯᱮ ᱠᱚᱜᱮ, ᱟᱵᱚ ᱠᱚᱜᱮ ᱱᱚᱣᱟ ᱠᱟᱹᱢᱤ ᱠᱟᱹᱢᱤ ᱦᱩᱭᱩᱜᱼᱟ᱾ ᱯᱟᱹᱦᱤᱞᱟ ᱠᱟᱹᱢᱤ ᱫᱚ ᱱᱚᱣᱟ ᱠᱟᱱᱟ ᱡᱮ ᱡᱩᱞᱟᱭ ᱟᱨ ᱟᱜᱚᱥᱴ ᱢᱟᱹᱦᱱᱟᱹ ᱨᱮ ᱟᱵᱚ ᱵᱷᱟᱨᱚᱛ ᱨᱮᱭᱟᱜ 400 ᱵᱞᱚᱠ ᱨᱮ ᱠᱚᱢ ᱥᱮ ᱠᱚᱢ ᱯᱨᱚᱛᱮᱠ ᱵᱞᱚᱠ ᱨᱮᱭᱟᱜ ᱯᱟᱸᱪ ᱥᱟᱱᱛᱟᱞ ᱪᱮ ᱟᱹᱫᱤᱵᱟᱹᱥᱤ ᱟᱹᱛᱩ ᱵᱚ ᱵᱮᱨᱮᱫᱟ᱾ ᱟᱵᱚ ᱵᱷᱟᱨᱚᱛ ᱨᱮᱭᱟᱜ ᱥᱟᱱᱟᱢ ᱟᱹᱫᱤᱵᱟᱹᱥᱤ ᱟᱹᱛᱩ ᱫᱚ ᱜᱚᱡ ᱜᱮᱭᱟ, ᱦᱚᱲ ᱦᱚᱸᱠᱚ ᱜᱚᱡ ᱜᱮᱭᱟ, ᱟᱹᱫᱤᱵᱟᱹᱥᱤ ᱦᱚᱸᱠᱚ ᱜᱚᱡ ᱜᱮᱭᱟ᱾ ᱪᱮᱫᱟᱜ ᱠᱚ ᱜᱚᱡ ᱜᱮᱭᱟ, ᱚᱱᱟ ᱨᱮᱭᱟᱜ ᱛᱷᱚᱲᱟ ᱯᱨᱚᱢᱟᱱᱤᱧ ᱞᱟᱹᱭ ᱟᱯᱮ ᱠᱟᱱᱟ᱾ ᱚᱠᱟ ᱟᱹᱛᱩ ᱨᱤᱱ ᱦᱚᱸ ᱟᱹᱫᱤᱵᱟᱹᱥᱤ ᱪᱮ ᱥᱟᱱᱛᱟᱞ ᱥᱟᱨᱱᱟ ᱫᱷᱚᱨᱚᱢ ᱠᱳᱰ ᱪᱮᱫᱟᱜ ᱥᱚᱨᱠᱟᱨ ᱵᱟᱭ ᱮᱢᱟ ᱠᱚ ᱠᱟᱱᱟ, ᱱᱚᱣᱟ ᱞᱟᱹᱜᱤᱫ ᱱᱤᱛ ᱦᱟᱹᱵᱤᱡ ᱵᱟᱠᱚ ᱜᱟᱞᱢᱟᱨᱟᱣ ᱟᱠᱟᱫᱼᱟ᱾ ᱪᱮᱫᱟᱜ ᱥᱟᱱᱛᱟᱞᱤ ᱯᱟᱹᱨᱥᱤ 8 ᱥᱤᱰᱩᱞ ᱨᱮ ᱟᱸᱜᱚᱪ ᱟᱠᱟᱱᱟ, ᱡᱷᱟᱲᱠᱷᱚᱸᱰ ᱨᱟᱡᱽ ᱨᱮ ᱯᱨᱚᱛᱷᱚᱢ ᱨᱟᱡᱽ ᱵᱷᱟᱥᱟ ᱪᱮᱫᱟᱜ ᱵᱟᱭ ᱵᱮᱱᱟᱜ ᱠᱟᱱᱟ, ᱱᱚᱣᱟ ᱨᱮᱭᱟᱜ ᱚᱠᱟ ᱟᱹᱛᱩ ᱨᱮᱦᱚᱸ ᱵᱟᱠᱚ ᱜᱟᱞᱢᱟᱨᱟᱣ ᱟᱠᱟᱫᱼᱟ᱾ ᱢᱟᱨᱟᱝ ᱵᱩᱨᱩ ᱠᱚ ᱨᱮᱡ ᱠᱮᱫ ᱠᱚᱣᱟ, ᱦᱮᱢᱟᱱᱛ ᱥᱚᱨᱮᱱᱮ ᱟᱹᱠᱷᱨᱤᱧ ᱠᱮᱫᱮᱭᱟ, ᱚᱱᱟ ᱨᱮᱭᱟᱜ ᱦᱚᱸ ᱵᱟᱠᱚ ᱜᱟᱞᱢᱟᱨᱟᱣ ᱟᱠᱟᱫᱼᱟ᱾ ᱠᱩᱲᱵᱤ ᱢᱟᱦᱟᱛᱚ ᱠᱚ ᱟᱹᱫᱤᱵᱟᱹᱥᱤ ᱥᱟᱱᱟᱭᱮᱫ ᱠᱚᱣᱟ, ᱪᱮᱫ ᱞᱮᱠᱟᱛᱮ ᱵᱟᱵᱚ ᱟᱹᱫᱤᱵᱟᱹᱥᱤ ᱚᱪᱚ ᱟᱠᱚᱣᱟ, ᱚᱴᱠᱟᱣ ᱠᱚᱣᱟ ᱵᱚ, ᱚᱱᱟ ᱨᱮᱭᱟᱜ ᱦᱚᱸ ᱵᱟᱠᱚ ᱜᱟᱞᱢᱟᱨᱟᱣ ᱟᱠᱟᱫ᱾ ᱟᱹᱛᱩ ᱟᱹᱛᱩ ᱨᱮ ᱚᱞᱚᱜ ᱯᱟᱲᱦᱟᱜ ᱜᱤᱫᱽᱨᱟᱹ ᱠᱚ ᱥᱮᱭᱟᱜ ᱠᱟᱱᱟ, ᱱᱚᱠᱨᱤ ᱵᱟᱠᱚ ᱧᱟᱢᱮᱜᱼᱟ, ᱚᱱᱟ ᱨᱮᱭᱟᱜ ᱜᱟᱞᱢᱟᱨᱟᱣ ᱦᱚᱸ ᱚᱠᱟ ᱥᱟᱱᱛᱟᱲ ᱟᱹᱛᱩ ᱨᱮ ᱵᱟᱭ ᱦᱩᱭ ᱟᱠᱟᱱᱟ᱾ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱥᱟᱱᱛᱟᱲ ᱟᱹᱛᱩ ᱨᱤᱱ ᱟᱹᱫᱤᱵᱟᱹᱥᱤ ᱫᱚ ᱱᱟ ᱫᱷᱚᱨᱚᱢ ᱠᱚ ᱠᱷᱚᱡᱚᱜ ᱠᱟᱱᱟ, ᱱᱟ ᱵᱷᱟᱥᱟ, ᱱᱟ ᱦᱟᱥᱟ, ᱱᱟ ᱱᱚᱠᱨᱤ, ᱱᱟ ᱠᱩᱬᱵᱤ ᱠᱷᱚᱡ ᱵᱟᱧᱪᱟᱜ ᱨᱮᱭᱟᱜ ᱤᱪᱪᱷᱟ, ᱪᱮᱫ ᱨᱮᱭᱟᱜ ᱤᱪᱪᱷᱟ ᱦᱚᱸ ᱵᱟᱹᱱᱩᱜᱼᱟ᱾ ᱡᱮᱛᱮ ᱥᱟᱱᱛᱟᱲ ᱟᱹᱛᱩ ᱨᱤᱱ ᱦᱚᱲ ᱫᱚ ᱦᱟᱺᱰᱤ ᱨᱮᱭᱟᱜ ᱛᱮᱛᱟᱝ ᱢᱮᱱᱟᱜᱼᱟ᱾ ᱛᱚ ᱱᱚᱰᱮ ᱜᱮ ᱦᱩᱱᱟᱹᱝ 100 ᱟᱹᱛᱩ ᱨᱤᱱ ᱥᱟᱱᱛᱟᱲ ᱠᱚ ᱦᱮᱡ ᱠᱚᱜᱼᱟ ᱥᱮ, 1 ᱞᱟᱠᱷ ᱦᱚᱲ ᱠᱚ ᱦᱩᱭ ᱠᱚᱜᱼᱟ᱾ ᱯᱨᱚᱛᱮᱠ ᱥᱟᱱᱛᱟᱲ ᱟᱹᱛᱩ ᱨᱮ 1000 ᱦᱚᱲ ᱢᱮᱱᱟᱜ ᱠᱚᱣᱟ, ᱠᱚᱲᱟ ᱠᱩᱲᱤ, ᱦᱟᱲᱟᱢ ᱵᱩᱰᱷᱤ, ᱜᱤᱫᱽᱨᱟᱹ ᱯᱤᱫᱽᱨᱟᱹ᱾ 100 ᱟᱹᱛᱩ ᱨᱤᱱ ᱦᱚᱲ ᱜᱮ ᱱᱚᱰᱮ ᱵᱟᱵᱚ ᱥᱟᱦᱚᱵ ᱠᱚᱜᱼᱟ ᱦᱩᱱᱟᱹᱝ᱾ ᱟᱫᱚ ᱤᱧᱟᱹᱜ ᱞᱟᱹᱭ ᱨᱮᱭᱟᱜ ᱫᱚ, ᱛᱮᱦᱮᱧ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱜᱚᱡ ᱫᱟᱨᱮ ᱨᱮ ᱫᱟᱜ ᱮ ᱫᱩᱞᱮᱜᱼᱟ᱾ ᱟᱹᱫᱤᱵᱟᱹᱥᱤ ᱥᱚᱢᱟᱡᱽ, ᱥᱟᱱᱛᱟᱞ, ᱢᱩᱱᱰᱟ, ᱩᱨᱟᱣ, ᱠᱷᱟᱲᱤᱭᱟ, ᱵᱷᱩᱢᱤᱡ, ᱱᱩᱠᱩ ᱦᱚ ᱟᱹᱫᱤᱵᱟᱹᱥᱤ, ᱱᱩᱠᱩ ᱡᱮᱛᱮ ᱜᱚᱡ ᱜᱮᱭᱟ ᱠᱚ᱾ ᱚᱠᱟ ᱟᱹᱛᱩ ᱨᱮᱦᱚᱸ ᱱᱚᱣᱟ ᱨᱮᱭᱟᱜ ᱜᱟᱞᱢᱟᱨᱟᱣ ᱵᱟᱭ ᱪᱟᱞᱟᱜ ᱠᱟᱱᱟ᱾ ᱱᱚᱜᱼᱚ ᱱᱚᱣᱟ ᱠᱟᱛᱷᱟ ᱟᱯᱮ ᱵᱩᱡᱷᱟᱹᱣ ᱯᱮ᱾ ᱟᱨ ᱡᱮᱛᱮ ᱟᱹᱛᱩ ᱨᱮᱜᱮ, ᱥᱟᱱᱛᱟᱲ ᱟᱹᱛᱩ ᱨᱮ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱠᱚ ᱢᱮᱱᱟᱜ ᱠᱚᱣᱟ᱾ ᱚᱠᱟ ᱟᱹᱛᱩ ᱨᱮᱦᱚᱸ ᱱᱩᱠᱩ ᱵᱟᱠᱚ ᱜᱟᱞᱢᱟᱨᱟᱣ ᱠᱮᱜᱼᱟ ᱱᱤᱛ ᱦᱟᱹᱵᱤᱡ ᱡᱮ ᱫᱮᱞᱟ ᱵᱚᱱ ᱵᱷᱟᱨᱚᱛ ᱫᱤᱥᱚᱢ ᱨᱤᱱ ᱡᱮᱛᱮ ᱡᱟᱹᱛᱤ ᱨᱤᱱ ᱦᱚᱲ ᱫᱷᱚᱨᱚᱢ ᱡᱩᱲᱩ ᱠᱚ ᱦᱟᱛᱟᱣᱟᱱᱟ᱾ ᱫᱷᱚᱨᱚᱢ ᱡᱩᱲᱩ ᱡᱩᱫᱤ ᱵᱟᱵᱚᱱ ᱧᱟᱢᱟ, ᱡᱚᱵᱚᱨ ᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣ ᱵᱚᱣᱟ᱾ ᱟᱵᱚᱨᱤᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱟᱨ ᱟᱵᱚᱣᱟᱜ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱡᱮᱛᱮᱭᱟᱜ ᱵᱚᱫᱚᱞᱚᱜᱼᱟ᱾ ᱟᱵᱚᱣᱟᱜ ᱧᱩᱛᱩᱢ, ᱵᱷᱟᱥᱟ, ᱥᱚᱝᱥᱠᱨᱤᱛᱤ ᱡᱮᱛᱮᱭᱟᱜ ᱪᱟᱵᱟᱜᱼᱟ᱾ ᱟᱹᱛᱩ ᱟᱹᱛᱩ ᱨᱮ ᱡᱟᱦᱮᱨ ᱛᱷᱟᱱ, ᱢᱟᱹᱡᱷᱤ ᱛᱷᱟᱱ ᱠᱚ ᱪᱟᱵᱟᱜᱼᱟ, ᱚᱸᱰᱮ ᱜᱤᱨᱡᱟᱹ ᱵᱮᱱᱟᱜᱼᱟ᱾ ᱟᱨ ᱟᱹᱛᱩ ᱟᱹᱛᱩ ᱨᱮ ᱢᱟᱹᱡᱷᱤ ᱦᱟᱲᱟᱢ ᱠᱚ, ᱡᱚᱜᱽ ᱢᱟᱹᱡᱷᱤ ᱠᱚ, ᱱᱟᱭᱠᱮ ᱠᱚᱠᱚ ᱛᱷᱟᱹᱭᱟᱹ ᱛᱩᱫ ᱠᱚᱣᱟ᱾ ᱠᱟᱨᱚᱱ ᱚᱸᱰᱮ ᱫᱷᱚᱨᱚᱢ ᱜᱮ ᱵᱟᱭ ᱥᱟᱨᱮᱡᱚᱜᱼᱟ᱾ ᱛᱚ ᱚᱠᱚᱭ ᱞᱟᱹᱜᱤᱫ ᱢᱟᱹᱡᱷᱤ ᱦᱟᱲᱟᱢ, ᱡᱚᱜᱽ ᱢᱟᱹᱡᱷᱤ ᱟᱨ ᱱᱟᱭᱠᱮ ᱫᱚ? ᱛᱚ ᱱᱚᱣᱟ ᱠᱚ ᱢᱟᱹᱡᱷᱤ ᱦᱟᱲᱟᱢ ᱠᱚ ᱵᱟᱠᱚ ᱵᱤᱪᱟᱹᱨ ᱫᱟᱲᱮᱭᱟᱜᱼᱟ᱾ ᱱᱤᱛ ᱦᱟᱹᱵᱤᱡ ᱚᱠᱟ ᱟᱹᱛᱩ ᱨᱤᱱ ᱦᱚᱸ ᱵᱟᱠᱚ ᱵᱤᱪᱟᱹᱨ ᱟᱠᱟᱫᱟ᱾ ᱛᱮᱥᱟᱨ, ᱚᱱᱠᱟᱜᱮ ᱟᱹᱛᱩ ᱟᱹᱛᱩ ᱨᱮ ᱮᱠᱮᱱ ᱵᱩᱞ ᱢᱟᱛᱟᱞ ᱢᱩᱨᱩᱠ ᱫᱚ ᱵᱟᱹᱱᱩᱜ ᱠᱚᱣᱟ᱾ ᱚᱞᱚᱜ ᱯᱟᱲᱦᱟᱜ ᱠᱚᱲᱟ ᱠᱩᱲᱤ ᱦᱚᱸ ᱯᱮᱨᱮᱡ ᱢᱮᱱᱟᱜ ᱠᱚᱣᱟ, ᱞᱟᱠᱷ ᱞᱟᱠᱷ ᱥᱴᱩᱰᱮᱱᱴ ᱟᱵᱚᱨᱮᱱ᱾ ᱪᱟᱹᱠᱨᱤ ᱡᱤᱣᱤ ᱦᱚᱸ ᱢᱮᱱᱟᱜ ᱠᱚᱣᱟ, ᱰᱟᱠᱛᱚᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ ᱦᱚᱸ ᱢᱮᱱᱟᱜ ᱠᱚᱣᱟ᱾ ᱪᱤᱞᱤ ᱦᱚᱸ ᱟᱹᱫᱤᱵᱟᱹᱥᱤ ᱥᱚᱢᱟᱡᱽ ᱵᱚ ᱵᱟᱧᱪᱟᱣᱟ᱾ ᱟᱨ ᱥᱚᱢᱟᱡᱽ ᱪᱮᱫ ᱞᱮᱠᱟᱨᱮ ᱵᱟᱧᱪᱟᱜᱼᱟ? ᱥᱚᱢᱟᱡᱟᱜ ᱡᱩᱫᱤ ᱦᱟᱥᱟ ᱨᱮᱡᱚᱜᱼᱟ, ᱵᱷᱟᱥᱟ ᱨᱮᱡᱚᱜᱼᱟ, ᱡᱟᱹᱛᱤ ᱡᱩᱲᱩ ᱨᱮᱡᱚᱜᱼᱟ, ᱫᱷᱚᱨᱚᱢ ᱨᱮᱡᱚᱜᱼᱟ, ᱪᱟᱹᱠᱨᱤ ᱨᱮᱡᱚᱜᱼᱟ ᱟᱨ ᱢᱟᱨᱟᱝ ᱵᱩᱨᱩᱭ ᱨᱮᱡᱚᱜᱼᱟ, ᱤᱱᱟᱹᱠᱷᱟᱱ ᱥᱚᱢᱟᱡᱽ ᱢᱟ ᱜᱩᱡᱩᱜᱼᱟ᱾ ᱛᱚ ᱟᱵᱚᱣᱟᱜ ᱥᱚᱢᱟᱡᱽ ᱫᱚ ᱜᱚᱡ ᱴᱷᱤᱠ ᱟᱠᱟᱱᱟ᱾ ᱱᱚᱣᱟ ᱜᱚᱡ ᱥᱚᱢᱟᱡᱽ ᱵᱟᱧᱪᱟᱣ ᱨᱮ ᱤᱧ ᱥᱟᱞᱠᱷᱟᱱ ᱢᱩᱨᱢᱩᱧ ᱞᱟᱜᱟᱣ ᱟᱠᱟᱱᱟ᱾ ᱟᱨ ᱟᱯᱮ ᱠᱚ ᱛᱤᱱᱟᱹᱜ ᱜᱟᱱ ᱦᱚᱲ ᱯᱮ ᱜᱚᱲᱚᱣᱟᱹᱧ ᱠᱟᱱᱟ᱾ ᱟᱫᱚ ᱤᱧ ᱫᱚ ᱟᱯᱮᱧ ᱥᱟᱨᱦᱟᱣ ᱯᱮ ᱠᱟᱱᱟ ᱡᱮ ᱠᱚᱢ ᱥᱮ ᱠᱚᱢ ᱤᱧ ᱪᱮᱛᱟᱱ ᱨᱮ ᱟᱯᱮᱭᱟᱜ ᱵᱤᱥᱣᱟᱥ ᱢᱮᱱᱟᱜᱼᱟ᱾ ᱞᱮᱠᱤᱱ ᱥᱟᱸᱜᱮ ᱦᱚᱲᱟᱜ ᱫᱚ ᱚᱠᱚᱭ ᱪᱮᱛᱟᱱ ᱨᱮᱦᱚᱸ ᱵᱤᱥᱣᱟᱥ ᱵᱟᱹᱱᱩᱜ᱾ ᱟᱯᱮ ᱱᱚᱝᱠᱟ ᱩᱭᱦᱟᱹᱨ ᱯᱮ ᱡᱮ ᱠᱚᱢ ᱦᱚᱲ ᱜᱮ ᱪᱮᱫᱟᱜ ᱱᱚᱣᱟ ᱠᱟᱹᱢᱤ ᱨᱮ ᱢᱮᱱᱟᱜ ᱠᱚᱣᱟ, ᱥᱟᱸᱜᱮ ᱦᱚᱲ ᱪᱮᱫᱟᱜ ᱱᱚᱣᱟ ᱠᱟᱹᱢᱤ ᱨᱮ ᱵᱟᱹᱱᱩᱜ ᱠᱚᱣᱟ᱾ ᱚᱱᱟ ᱨᱮᱭᱟᱜ ᱦᱚᱸ ᱢᱮᱛᱷᱟᱢᱮᱴᱤᱠᱟᱞ ᱯᱷᱚᱨᱢᱩᱞᱟ ᱛᱷᱚᱲᱟᱧ ᱵᱩᱡᱷᱟᱹᱣ ᱯᱮᱭᱟ᱾ ᱟᱯᱮ ᱡᱟᱦᱟᱸ ᱛᱤᱱᱟᱹᱜ ᱯᱮ ᱦᱮᱡ ᱟᱠᱟᱱᱟ, ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ ᱟᱯᱮ ᱪᱮᱛᱟᱱ ᱨᱮ, ᱡᱮ ᱟᱯᱮ ᱟᱨ ᱤᱧ ᱟᱵᱚ ᱢᱮᱥᱟ ᱠᱟᱛᱮ ᱱᱚᱣᱟ ᱵᱚ ᱡᱤᱛᱠᱟᱹᱨ ᱫᱟᱲᱮᱭᱟᱜᱼᱟ᱾ 2-3 ᱢᱟᱹᱦᱱᱟᱹ ᱨᱮᱵᱚ ᱡᱤᱛᱠᱟᱹᱨ ᱫᱟᱲᱮᱭᱟᱜᱼᱟ᱾ ᱟᱨ 2-3 ᱢᱟᱹᱦᱱᱟᱹ ᱨᱮ ᱡᱤᱛᱠᱟᱹᱨ ᱨᱮᱭᱟᱜ ᱛᱮ ᱤᱧ ᱯᱷᱚᱨᱢᱩᱞᱟᱧ ᱮᱢᱟ ᱯᱮ ᱞᱟᱹᱜᱤᱫ᱾ ᱤᱧ ᱫᱚ ᱵᱷᱟᱥᱚᱱ ᱮᱢᱚᱜ ᱫᱚ ᱵᱟᱹᱧ ᱦᱮᱡ ᱟᱠᱟᱱᱟ, ᱟᱯᱮ ᱡᱤᱣᱤᱫ ᱨᱩᱣᱟᱹᱲ ᱯᱮ ᱞᱟᱹᱜᱤᱫ ᱤᱧ ᱦᱮᱡ ᱟᱠᱟᱱᱟ, ᱟᱯᱮ ᱜᱩᱡᱩᱜ ᱠᱷᱚᱱ ᱵᱟᱧᱪᱟᱜ ᱞᱟᱹᱜᱤᱫ ᱤᱧ ᱦᱮᱡ ᱟᱠᱟᱱᱟ᱾ ᱟᱨ ᱟᱵᱚ ᱱᱚᱣᱟ ᱵᱚ ᱡᱤᱛᱠᱟᱹᱨ ᱫᱟᱲᱮᱭᱟᱜᱼᱟ᱾ ᱟᱫᱚ ᱟᱵᱚᱣᱟᱜ ᱥᱚᱢᱟᱡᱽ ᱨᱮᱫᱚ ᱩᱭᱦᱟᱹᱨ ᱯᱮ, ᱡᱩᱫᱤ 100 ᱦᱚᱲ ᱢᱮᱱᱟᱜ ᱵᱚᱣᱟ, 100 ᱟᱫᱢᱤ ᱢᱮᱱᱟᱜ ᱵᱚᱣᱟ, ᱛᱚ ᱟᱵᱚ 10% ᱦᱚᱲ ᱫᱚ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱟᱹᱭᱩᱨᱤᱭᱟᱹ ᱠᱟᱹᱢᱤᱭᱟᱹ ᱠᱚᱣᱟᱜ ᱟᱨ ᱥᱚᱢᱚᱨᱛᱷᱚᱠ ᱠᱚᱣᱟᱜ ᱜᱚᱲᱚ ᱛᱮ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱟᱨ ᱢᱟᱨᱟᱝ ᱵᱩᱨᱩ ᱵᱟᱧᱪᱟᱣ ᱠᱟᱹᱢᱤ ᱨᱮ ᱢᱮᱱᱟᱜ ᱠᱚᱣᱟ᱾ ᱵᱟᱹᱠᱤ 10% ᱫᱚ ᱱᱚᱣᱟ ᱜᱚᱜᱚᱡ ᱠᱟᱹᱢᱤ ᱨᱮ ᱢᱮᱱᱟᱜ ᱠᱚᱣᱟ᱾ ᱜᱚᱜᱚᱡ ᱠᱟᱹᱢᱤ ᱨᱮᱦᱚᱸ ᱟᱵᱚᱨᱮᱱ ᱟᱹᱰᱤᱜᱟᱱ ᱱᱮᱛᱟ, ᱟᱹᱰᱤᱜᱟᱱ ᱟᱹᱭᱩᱨᱤᱭᱟᱹ, ᱟᱹᱰᱤᱜᱟᱱ ᱵᱩᱫᱽᱫᱷᱤᱡᱤᱵᱤ, ᱟᱹᱰᱤᱜᱟᱱ ᱨᱟᱡᱽᱱᱤᱛᱤᱠ ᱥᱟᱢᱟᱡᱤᱠ ᱟᱹᱭᱩᱨᱤᱭᱟᱹ ᱠᱟᱹᱢᱤ ᱨᱮ ᱢᱮᱱᱟᱜ ᱠᱚᱣᱟ᱾ ᱡᱮᱭᱥᱮ JMM party Jharkhand ᱨᱮ ᱱᱩᱭ ᱢᱟᱨᱟᱝ ᱵᱩᱨᱩᱭ ᱟᱹᱠᱷᱨᱤᱧ ᱠᱮᱫᱮᱭᱟ, ᱱᱩᱭ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, CNT SPT ᱠᱟᱹᱱᱩᱱ ᱠᱤᱱ ᱟᱹᱠᱷᱨᱤᱧ ᱠᱮᱜᱼᱟ᱾ ᱱᱩᱠᱤᱱ ᱥᱟᱱᱛᱟᱞᱤ ᱯᱟᱹᱨᱥᱤ ᱵᱟᱹᱠᱤᱱ ᱠᱩᱥᱤᱭᱟᱜᱼᱟ, ᱚᱞ ᱪᱤᱠᱤ ᱵᱟᱹᱠᱤᱱ ᱠᱩᱥᱤᱭᱟᱜᱼᱟ, ᱵᱟᱝᱞᱟ ᱵᱷᱟᱥᱟ, ᱩᱨᱫᱩ ᱵᱷᱟᱥᱟ ᱠᱚᱠᱤᱱ ᱠᱩᱥᱤᱭᱟᱜᱼᱟ᱾ ᱢᱟᱱᱮ JMM party ᱟᱨ ᱱᱩᱭ ᱨᱤᱱ ᱥᱚᱢᱚᱨᱛᱷᱚᱠ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱥᱟᱱᱛᱟᱞᱤ ᱯᱟᱹᱨᱥᱤ ᱚᱱᱚᱞᱤᱭᱟᱹ ᱠᱚ ᱟᱨ ᱪᱤᱞᱤ ᱠᱚ ᱟᱹᱰᱤ ᱜᱟᱱ ᱢᱮᱱᱟᱜ ᱠᱚᱣᱟ᱾ ᱱᱩᱠᱩ ᱠᱚᱫᱚ ᱱᱚᱣᱟ ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ᱾ ᱪᱮᱫᱟᱜ? ᱱᱩᱠᱩᱣᱟᱜ ᱮᱡᱮᱱᱰᱟ ᱨᱮ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱢᱟᱨᱟᱝ ᱵᱩᱨᱩ ᱵᱟᱧᱪᱟᱣ ᱨᱮᱭᱟᱜ ᱠᱟᱹᱢᱤ ᱵᱟᱹᱱᱩᱜᱼᱟ, ᱩᱞᱴᱟᱹ ᱠᱚ ᱠᱟᱹᱢᱤ ᱠᱟᱱᱟ᱾ ᱛᱚ ᱟᱵᱚ 10% ᱤᱧᱟᱹᱜ ᱟᱹᱭᱩᱨ ᱛᱮ ᱵᱷᱟᱨᱚᱛ ᱡᱟᱠᱟᱛ ᱥᱚᱢᱟᱡᱽ ᱵᱟᱧᱪᱟᱣ ᱠᱟᱹᱢᱤ ᱨᱮ ᱢᱮᱱᱟᱜ ᱵᱚᱣᱟ᱾ ᱟᱨ ᱱᱩᱜᱼᱩ ᱱᱩᱠᱩ 10% ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ᱾ ᱟᱨ ᱛᱟᱞᱟᱨᱮ 80%, 80% ᱫᱚ ᱱᱩᱠᱩ ᱫᱚ ᱪᱟᱦᱟᱵ ᱪᱷᱚ ᱠᱟᱱᱟ᱾ ᱪᱟᱦᱟᱵ ᱪᱷᱚ ᱢᱟᱱᱮ ᱱᱤᱭᱩᱴᱨᱟᱞ᱾ ᱱᱩᱠᱩ ᱫᱚ ᱚᱠᱟ ᱥᱮᱫ ᱦᱟᱺᱰᱤ ᱧᱟᱢᱚᱜ, ᱚᱱᱛᱮ ᱥᱮᱛᱟ ᱥᱩᱠᱨᱤ ᱞᱮᱠᱟ ᱠᱚ ᱥᱮᱱᱚᱜ᱾ ᱱᱚᱣᱟ ᱯᱷᱚᱨᱢᱩᱞᱟ ᱛᱷᱚᱲᱟ ᱵᱩᱡᱷᱟᱹᱣ ᱯᱮ᱾ ᱵᱩᱡᱷᱟᱹᱣ ᱠᱮᱜᱼᱟ ᱯᱮ? ᱛᱟᱞᱤ ᱯᱮ ᱢᱟᱨᱟᱣᱟ᱾ 10% ᱫᱚ ᱵᱟᱪᱟᱣ ᱨᱮ ᱢᱮᱱᱟᱜ ᱠᱚᱣᱟ, ᱟᱨ 10% ᱫᱚ ᱜᱚᱜᱚᱡ ᱠᱟᱹᱢᱤ ᱨᱮ ᱢᱮᱱᱟᱜ ᱠᱚᱣᱟ, ᱟᱨ 80% ᱫᱚ ᱚᱠᱟ ᱥᱮᱫ ᱦᱟᱺᱰᱤ, ᱚᱠᱟ ᱥᱮᱫ ᱰᱟᱝᱨᱟ ᱡᱤᱞ, ᱥᱩᱠᱨᱤ ᱡᱤᱞ, ᱵᱚᱞ ᱮᱱᱮᱡ, ᱯᱟᱛᱟ ᱫᱟᱬᱟᱱ, ᱦᱟᱴ ᱫᱟᱬᱟᱱ, ᱚᱱᱟ ᱨᱮ ᱢᱮᱱᱟᱜ ᱠᱚᱣᱟ᱾ ᱟᱫᱚ ᱱᱩᱠᱩ 80% ᱦᱚᱲ ᱜᱮ ᱥᱟᱸᱜᱮ ᱟᱹᱛᱩ ᱫᱤᱥᱚᱢ ᱨᱮ ᱢᱮᱱᱟᱜ ᱠᱚᱣᱟ, ᱟᱨ ᱩᱱᱠᱩ ᱫᱚ ᱚᱱᱠᱟ ᱜᱮᱠᱚ ᱯᱟᱹᱨᱠᱟᱹᱣ ᱟᱠᱟᱫ ᱠᱚᱣᱟ᱾ ᱚᱠᱟ ᱥᱮᱫ ᱡᱚᱢ, ᱚᱠᱟ ᱥᱮᱫ ᱡᱤᱞ, ᱚᱠᱟ ᱥᱮᱫ ᱦᱟᱺᱰᱤ, ᱚᱠᱟ ᱥᱮᱫ ᱵᱚᱞ ᱮᱱᱮᱡ, ᱚᱠᱟ ᱥᱮᱫ ᱯᱟᱛᱟ ᱫᱟᱬᱟᱱ, ᱦᱟᱴ ᱫᱟᱬᱟᱱ, ᱰᱨᱟᱢᱟ, ᱚᱨᱠᱮᱥᱴᱨᱟ, ᱚᱱᱛᱮ ᱜᱮ᱾ ᱟᱫᱚ ᱢᱤᱫ ᱞᱮᱠᱟ ᱫᱚ ᱢᱮᱱ ᱵᱟᱹᱲᱤᱡ ᱜᱟᱱᱚᱜ ᱜᱮᱭᱟ ᱡᱮ ᱟᱵᱚ ᱥᱟᱸᱜᱮ ᱥᱟᱱᱛᱟᱞ ᱪᱮ ᱟᱹᱫᱤᱵᱟᱹᱥᱤ ᱫᱚ ᱥᱮᱛᱟ ᱥᱩᱠᱨᱤ ᱞᱮᱠᱟ ᱜᱮ ᱢᱮᱱᱟᱜ ᱠᱚᱣᱟ᱾ ᱢᱮᱱᱟᱜ ᱠᱚᱣᱟ ᱪᱮ ᱵᱟᱝ ᱜᱮ? ᱥᱮᱛᱟ ᱥᱩᱠᱨᱤ ᱢᱟᱱᱮ ᱫᱚ ᱪᱮᱫ? ᱚᱱᱟ ᱦᱚᱸ ᱵᱩᱡᱷᱟᱹᱣ᱾ ᱥᱮᱛᱟ ᱟᱨ ᱥᱩᱠᱨᱤ ᱫᱚ ᱫᱷᱚᱨᱚᱢ ᱵᱟᱠᱚ ᱞᱟᱹᱠᱛᱤᱜᱼᱟ, ᱵᱷᱟᱥᱟ ᱦᱚᱸ ᱵᱟᱠᱚ ᱞᱟᱹᱠᱛᱤᱜᱼᱟ, ᱨᱳᱡᱽᱜᱟᱨ ᱦᱚᱸ ᱵᱟᱠᱚ ᱞᱟᱹᱠᱛᱤᱜᱼᱟ, ᱤᱡᱽᱡᱚᱛ ᱦᱚᱸ ᱵᱟᱠᱚ ᱞᱟᱹᱠᱛᱤᱜᱼᱟ, ᱪᱟᱥᱵᱟᱥ ᱦᱚᱸ ᱵᱟᱠᱚ ᱞᱟᱹᱠᱛᱤᱜᱼᱟ, ᱠᱷᱟᱹᱞᱤ ᱡᱚᱢ ᱠᱚ ᱞᱟᱹᱠᱛᱤᱜᱼᱟ᱾ ᱟᱫᱚ ᱟᱵᱚ ᱟᱹᱫᱤᱵᱟᱹᱥᱤ ᱛᱟᱞᱟᱨᱮ ᱥᱟᱸᱜᱮ ᱟᱹᱫᱤᱵᱟᱹᱥᱤ ᱢᱟ ᱡᱚᱢ ᱜᱮᱵᱚ ᱠᱷᱚᱡᱽ ᱠᱟᱱᱟ᱾ ᱛᱚ ᱥᱮᱛᱟ ᱫᱚᱢ ᱠᱩᱞᱤᱭᱟ, "ᱟᱢ ᱵᱟᱵᱟᱣᱟᱜ ᱪᱮᱫ ᱧᱩᱛᱩᱢ?" ᱥᱮᱛᱟᱭ ᱞᱟᱹᱭᱟ? ᱵᱟᱭ ᱞᱟᱹᱭ ᱫᱟᱲᱮᱭᱟᱜᱼᱟ᱾ ᱟᱨ ᱥᱮᱛᱟᱢ ᱢᱮᱛᱟᱭᱟ, "ᱟᱢᱟᱜ ᱫᱷᱚᱨᱚᱢ ᱪᱮᱫ, ᱵᱷᱟᱥᱟ ᱪᱮᱫ?" ᱵᱟᱭ ᱞᱟᱹᱭ ᱫᱟᱲᱮᱭᱟᱜᱼᱟ᱾ ᱟᱨᱦᱚᱸ ᱥᱮᱛᱟᱢ ᱢᱮᱛᱟᱭᱟ, "ᱮᱭᱟ ᱥᱮᱛᱟ, ᱪᱮᱫᱟᱜ ᱞᱟᱢᱴᱟ ᱜᱮᱢ ᱫᱟᱬᱟᱱ ᱠᱟᱱᱟ?" ᱤᱱᱟᱹᱠᱷᱟᱱ ᱥᱮᱛᱟᱭ ᱢᱮᱱᱟ, "ᱜᱚᱢᱠᱮ, ᱤᱧ ᱫᱚᱧ ᱥᱮᱛᱟ ᱠᱟᱱ ᱫᱚ, ᱚᱱᱟᱛᱮ ᱞᱟᱢᱴᱟ ᱜᱤᱧ ᱫᱟᱬᱟᱱᱟ᱾" ᱟᱫᱚ ᱟᱵᱚ ᱛᱟᱞᱟᱨᱮ ᱤᱧ ᱥᱤᱫᱷᱟᱹ ᱥᱟᱣᱟᱞᱮᱫ ᱠᱚᱣᱟᱹᱧ, ᱟᱵᱚᱨᱮᱱ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱠᱚ, ᱪᱟᱹᱠᱨᱤ ᱡᱤᱵᱤ ᱠᱚ, ᱥᱟᱸᱜᱮ ᱥᱴᱩᱰᱮᱱᱴ ᱠᱟᱱᱟ ᱠᱚ᱾ ᱡᱩᱫᱤ ᱥᱮᱛᱟ ᱥᱩᱠᱨᱤ ᱠᱚ ᱵᱟᱝ ᱠᱟᱱᱟ, ᱤᱱᱟᱹᱠᱷᱟᱱ ᱟᱹᱫᱤᱵᱟᱹᱥᱤ ᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ ᱪᱮᱫ ᱠᱚ ᱠᱟᱹᱢᱤ ᱠᱟᱱᱟ, ᱞᱟᱹᱭ ᱢᱟᱠᱚ᱾ ᱡᱟᱦᱟᱸ ᱥᱚᱝᱜᱚᱴᱷᱚᱱ ᱠᱷᱚᱡ ᱜᱮᱠᱚ ᱠᱟᱹᱢᱤ ᱠᱟᱱᱟ, ᱤᱧᱤᱧ ᱥᱟᱨᱦᱟᱣ ᱠᱚᱣᱟ᱾ ᱞᱮᱠᱤᱱ ᱤᱧᱟᱹᱜ ᱵᱟᱰᱟᱭ ᱛᱮ, ᱤᱧ ᱫᱤᱠᱩ ᱥᱚᱢᱵᱟᱫᱤᱠ ᱠᱚᱠᱚ ᱢᱤᱛᱟᱹᱧᱟ, "सर, आप मरे हुए पेड़ में पानी डाल रहे हैं।" ये आदिवासी समाज मरा हुआ है, इसमें जितना भी पानी डालिएगा, कुछ नहीं होने वाला। इनको ना धर्म चाहिए, ना भाषा चाहिए, ना हासा, ना नौकरी, ना इज्जत, ना आबादी। इसको केवल हाड़िया दारू चखना चाहिए, नाचना गाना चाहिए। ᱟᱫᱚ ᱱᱚᱜᱼᱚ ᱱᱚᱰᱮ ᱜᱮ ᱟᱵᱚ ᱯᱚᱨᱤᱵᱚᱨᱛᱚᱱ ᱟᱹᱜᱩ ᱛᱮ ᱦᱩᱭ ᱟᱵᱚᱣᱟ᱾ ᱟᱨ ᱡᱩᱫᱤ ᱯᱚᱨᱤᱵᱚᱨᱛᱚᱱ ᱵᱟᱵᱚ ᱟᱹᱜᱩᱭᱟ, ᱤᱱᱟᱹᱠᱷᱟᱱ 10% ᱦᱚᱲ ᱡᱟᱦᱟᱸᱭ ᱥᱚᱢᱟᱡᱽ ᱜᱚᱜᱚᱡ ᱠᱟᱹᱢᱤ ᱨᱮ ᱢᱮᱱᱟᱜ ᱠᱚᱣᱟ, ᱥᱤᱵᱩ ᱥᱚᱨᱮᱱ, ᱦᱮᱢᱟᱱᱛ ᱥᱚᱨᱮᱱ ᱞᱮᱠᱟᱱ ᱠᱚ, ᱢᱟᱹᱡᱷᱤ ᱯᱟᱨᱜᱟᱱᱟ ᱢᱟᱦᱟᱞ, ᱟᱥᱮᱠᱟ ᱟᱨ ᱪᱮᱫ ᱪᱮᱫ ᱧᱩᱛᱩᱢᱟᱱ ᱥᱚᱝᱜᱚᱴᱷᱚᱱ ᱠᱚ, ᱱᱩᱠᱩ ᱟᱵᱚ ᱠᱚ ᱜᱚᱡ ᱠᱚᱣᱟ᱾ ᱟᱠᱚᱣᱟᱜ ᱥᱣᱟᱨᱛᱷ ᱞᱟᱹᱜᱤᱫ, ᱟᱠᱚᱣᱟᱜ ᱞᱟᱡ ᱟᱨ ᱯᱚᱨᱤᱵᱟᱨ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱟᱨ ᱢᱟᱨᱟᱝ ᱵᱩᱨᱩ ᱵᱟᱧᱪᱟᱣ ᱞᱟᱹᱜᱤᱫ ᱫᱚ ᱵᱟᱝ ᱜᱮ᱾ ᱛᱚ ᱚᱱᱟ ᱢᱮᱱᱛᱮ ᱟᱵᱚ ᱱᱤᱛ ᱛᱤᱸᱜᱩ ᱠᱮᱴᱮᱡ ᱦᱩᱭᱩᱜᱼᱟ, ᱥᱤᱧ ᱧᱤᱫᱟᱹ ᱠᱟᱹᱢᱤ ᱦᱩᱭᱩᱜᱼᱟ, ᱠᱟᱹᱢᱤ ᱫᱟᱲᱮᱭᱟᱜᱼᱟ ᱵᱚ᱾ ᱚᱱᱟ ᱨᱮᱭᱟᱜ ᱤᱧ ᱯᱨᱳᱜᱨᱟᱢ ᱠᱟᱹᱢᱤ ᱦᱚᱨᱟ ᱱᱚᱣᱟᱧ ᱵᱮᱱᱟᱣ ᱟᱠᱟᱫ, ᱞᱟᱹᱭ ᱟᱯᱮ ᱠᱟᱱᱟ ᱮᱦᱚᱵ ᱨᱮ᱾ Thanks for watching. Hope you like the video. If you like the video, please like it and subscribe to the channel. Comment even if it's small. If you want to help us, click on the join button. And please share the video with your friends. Take care. Okay, bye bye. See you again soon in a new video like this.